ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢ ᱯᱮᱭᱟ᱾ ᱛᱚ ᱢᱤᱫᱴᱮᱱ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱡᱮ ᱡᱟᱦᱟᱸ ᱪᱟᱹᱢᱯᱟᱹᱭ ᱥᱚᱨᱮᱱ, ᱡᱟᱦᱟᱸᱭ ᱫᱚ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱡᱟᱦᱟᱸᱭ ᱠᱚ ᱵᱮᱱᱟᱣ ᱠᱟᱫᱮ ᱛᱟᱦᱮᱱᱟ, ᱛᱚ ᱩᱱᱤ ᱯᱷᱞᱳᱨ ᱴᱮᱥᱴ ᱨᱮ ᱥᱟᱠᱥᱮᱥ ᱟᱠᱟᱱᱟ᱾ ᱢᱟᱱᱮ ᱡᱟᱦᱟᱸ ᱩᱱᱤ ᱠᱚ ᱢᱮᱛᱟᱣᱟᱫᱮ ᱛᱟᱦᱮᱱᱟ ᱡᱮ ᱟᱢ ᱯᱟᱹᱪ ᱨᱮ ᱛᱤᱱᱟᱹᱜ ᱢᱮᱱᱟᱜ ᱠᱚᱣᱟ ᱵᱤᱫᱷᱟᱭᱚᱠ, ᱡᱮ ᱩᱱᱠᱩ ᱥᱟᱹᱨᱤ ᱨᱮ ᱥᱟᱢᱱᱮ ᱨᱮ ᱥᱚᱫᱚᱨ ᱠᱚᱢᱮ᱾ ᱛᱚ ᱚᱱᱟ ᱵᱤᱫᱷᱟᱱ ᱥᱚᱵᱷᱟ ᱨᱮ ᱥᱚᱫᱚᱨ ᱠᱮᱫ ᱠᱚᱣᱟᱭ ᱟᱨ ᱚᱸᱰᱮ ᱠᱚ ᱵᱷᱳᱴ ᱠᱮᱜᱼᱟ ᱠᱚ, ᱟᱨ ᱱᱩᱭᱟᱜ ᱯᱟᱹᱪ ᱨᱮ 47ᱴᱤ ᱵᱤᱫᱷᱟᱭᱚᱠ ᱠᱚ ᱵᱷᱳᱴ ᱠᱮᱜᱼᱟ᱾ ᱮᱱᱠᱟ ᱢᱟ ᱩᱱᱤ 43ᱴᱤ ᱵᱤᱫᱷᱟᱭᱚᱠ ᱮ ᱢᱮᱱ ᱞᱮᱜᱼᱟ ᱡᱮ ᱤᱧ ᱥᱚᱢᱚᱨᱛᱷᱚᱱ ᱨᱮ ᱢᱮᱱᱟᱜ ᱠᱚᱣᱟ, ᱟᱨ 43ᱴᱤ ᱵᱤᱫᱷᱟᱭᱚᱠᱟᱜ ᱚᱱᱟ ᱥᱚᱢᱚᱨᱛᱷᱚᱱ ᱯᱚᱛᱨᱚ, ᱡᱟᱦᱟᱸ ᱦᱚᱥᱛᱟᱠᱷᱚᱨ ᱯᱚᱛᱨᱚ, ᱚᱱᱟᱭ ᱡᱚᱢᱟ ᱞᱮᱜᱼᱟ ᱨᱟᱡᱽᱡᱚᱯᱟᱞ ᱴᱷᱮᱱ᱾ ᱢᱮᱱᱠᱷᱟᱱ ᱛᱮᱦᱮᱧ ᱫᱚ ᱵᱤᱫᱷᱟᱱ ᱥᱚᱵᱷᱟ ᱨᱮ ᱚᱸᱰᱮ ᱠᱚ ᱵᱷᱳᱴ ᱠᱮᱜᱼᱟ ᱟᱨ ᱚᱱᱟᱨᱮ 47ᱴᱤ ᱵᱤᱫᱷᱟᱭᱚᱠ ᱩᱱᱤ ᱯᱟᱹᱪ ᱨᱮᱠᱚ ᱵᱷᱳᱴ ᱠᱟᱜᱼᱟ᱾ ᱛᱚ ᱱᱚᱣᱟ ᱫᱚ ᱢᱤᱫᱴᱮᱱ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱛᱚ ᱟᱹᱰᱤᱜᱟᱱ ᱦᱚᱲ ᱯᱮ ᱢᱮᱱᱟ ᱡᱮ ᱟᱢ ᱫᱚ JMM ᱥᱚᱢᱚᱨᱛᱷᱚᱠ ᱠᱟᱱᱟᱢ, ᱚᱱᱟ ᱤᱭᱟᱹᱛᱮ ᱱᱩᱭᱟᱜ ᱟᱹᱰᱤ ᱡᱟᱹᱥᱛᱤᱢ ᱠᱟᱛᱷᱟᱭᱮᱜᱼᱟ, ᱡᱮ JMM ᱟᱢ ᱠᱟᱛᱷᱟᱭᱮᱜᱼᱟ ᱡᱮ ᱱᱚᱰᱮ ᱫᱚ JMM ᱟᱜ ᱥᱚᱨᱠᱟᱨ ᱦᱩᱭᱩᱜ ᱪᱮ BJP ᱟᱜ ᱥᱚᱨᱠᱟᱨ ᱫᱚ ᱵᱟᱝ ᱦᱩᱭᱩᱜ ᱪᱮ, ᱚᱱᱟᱢ ᱠᱟᱛᱷᱟᱭᱟ᱾ ᱢᱮᱱᱠᱷᱟᱱ ᱦᱚᱞᱟᱱᱟᱜ ᱵᱷᱤᱰᱤᱭᱳ ᱨᱮ ᱟᱹᱰᱤᱜᱟᱱ ᱠᱟᱛᱷᱟᱧ ᱞᱟᱹᱭᱟᱫ ᱯᱮ ᱛᱟᱦᱮᱱᱟ, ᱟᱨᱦᱚᱸ ᱱᱤᱛᱤᱧ ᱞᱟᱹᱭ ᱟᱯᱮᱭᱟ ᱡᱮ ᱱᱚᱣᱟ ᱫᱚ ᱱᱚᱣᱟ ᱤᱭᱟᱹᱛᱮ ᱛᱮᱦᱮᱧ ᱫᱚᱧ ᱥᱟᱯᱳᱨᱴᱮᱜᱼᱟ, ᱯᱟᱞᱮ ᱤᱧ ᱮᱴᱟᱜ ᱫᱤᱱ ᱟᱹᱰᱤᱜᱟᱱᱤᱧ ᱵᱤᱨᱳᱫᱷ ᱜᱤᱭᱟᱹᱧ ᱟᱨᱤᱧ ᱵᱤᱨᱳᱫᱷ ᱟᱠᱟᱫ ᱜᱤᱭᱟᱹᱧ, ᱟᱨᱦᱚᱸᱧ ᱵᱤᱨᱳᱫᱷ ᱜᱮᱭᱟ ᱡᱩᱫᱤ ᱵᱟᱹᱲᱤᱡ ᱮ ᱠᱟᱹᱢᱤ ᱠᱷᱟᱱ᱾ ᱢᱮᱱᱠᱷᱟᱱ ᱱᱚᱣᱟ ᱤᱭᱟᱹᱛᱮ ᱱᱚᱣᱟ ᱨᱮᱫᱚᱧ ᱥᱟᱯᱳᱨᱴ ᱠᱟᱜ ᱛᱟᱦᱮᱸᱫ, ᱪᱮᱫᱟᱜ ᱥᱮ ᱟᱵᱚ ᱵᱚᱱ ᱧᱮᱞ ᱠᱟᱜ ᱜᱮᱭᱟ ᱱᱩᱠᱩ ᱛᱤᱱᱟᱹᱜ ᱪᱮᱫ ᱠᱚ ᱥᱟᱡᱤᱥ ᱠᱟᱛᱮ ᱦᱮᱢᱚᱱᱛ ᱥᱚᱨᱮᱱ ᱡᱮᱞ ᱨᱮᱠᱚ ᱟᱫᱮᱨ ᱦᱚᱪᱚ ᱠᱮᱫᱮᱭᱟ᱾ ᱦᱮᱸ, ᱩᱱᱤ ᱦᱩᱭ ᱫᱟᱲᱮᱭᱟᱜᱼᱟ ᱩᱱᱤ ᱟᱹᱰᱤ ᱢᱟᱨᱟᱝ ᱮ ᱵᱷᱩᱞ ᱟᱠᱟᱫ ᱜᱮᱭᱟ, ᱩᱱᱤ ᱡᱟᱦᱟᱸ ᱡᱟᱢᱤᱱ ᱜᱷᱚᱴᱟᱞᱟ ᱨᱮ ᱯᱟᱞᱮ ᱥᱮᱞᱮᱫ ᱢᱮᱱᱟᱭ ᱜᱮᱭᱟ᱾ ᱢᱮᱱᱠᱷᱟᱱ ᱮᱴᱟᱜ ᱱᱮᱛᱟ ᱠᱚᱦᱚᱸ ᱢᱮᱱᱟᱜ ᱠᱚᱜᱮᱭᱟ, ᱱᱚᱣᱟᱧ ᱮᱴᱟᱜ ᱵᱷᱤᱰᱤᱭᱳ ᱨᱮᱦᱚᱸᱧ ᱞᱟᱹᱭ ᱠᱟᱜ ᱯᱮ ᱜᱮᱭᱟ ᱡᱮ ᱮᱴᱟᱜ ᱱᱮᱛᱟ ᱠᱚᱦᱚᱸ ᱟᱹᱰᱤᱜᱟᱱ ᱥᱚᱵ ᱱᱮᱛᱟ ᱞᱮᱠᱟᱜᱮ ᱡᱟᱦᱟᱱᱟᱜ ᱵᱟᱝ ᱡᱟᱦᱟᱱᱟᱜ ᱜᱷᱚᱴᱟᱞᱟ ᱨᱮ ᱢᱮᱱᱟᱜ ᱠᱚᱣᱟ᱾ ᱩᱱᱠᱩ ᱫᱚ ᱱᱮᱛᱟ ᱫᱚ ᱢᱤᱫᱴᱮᱱ ᱦᱚᱸ ᱤᱱᱠᱟ ᱛᱮᱫᱚ ᱥᱤᱫᱷᱟᱹ ᱥᱤᱫᱷᱟᱹ ᱫᱚ ᱦᱟᱸᱜ ᱯᱟᱞᱮ ᱚᱠᱚᱭᱴᱟᱜ ᱱᱮᱛᱟ ᱜᱮ ᱵᱟᱠᱚ ᱪᱮᱛᱟᱱ ᱟᱠᱟᱱᱟ᱾ ᱪᱮᱫᱟᱜ ᱥᱮ ᱱᱤᱛ ᱵᱚᱱ ᱧᱮᱞ ᱛᱟᱦᱮᱱᱟ ᱡᱮ ᱤᱞᱮᱠᱥᱚᱱ ᱨᱮ ᱛᱤᱱᱟᱹᱜ ᱴᱟᱠᱟ ᱠᱚ ᱠᱷᱚᱨᱚᱪ ᱛᱟᱦᱮᱱᱟ, ᱠᱚᱢ ᱴᱟᱠᱟ ᱠᱷᱚᱨᱚᱪ ᱛᱮ ᱟᱢ ᱡᱤᱛᱟᱹᱣ ᱵᱟᱢ ᱡᱤᱛᱟᱹᱣ ᱫᱟᱲᱮᱭᱟᱜᱼᱟ᱾ ᱟᱨ ᱩᱱᱟᱹᱜ ᱴᱟᱠᱟ ᱡᱚᱠᱷᱚᱱ ᱠᱚ ᱠᱷᱚᱨᱚᱪ ᱛᱟᱦᱮᱱᱟ, ᱛᱚ ᱩᱱᱠᱩ ᱫᱚ ᱯᱩᱭᱥᱟᱹ ᱫᱚ ᱚᱠᱟ ᱠᱷᱚᱡ ᱠᱚ ᱧᱟᱢ ᱟᱠᱟᱫᱟ? ᱚᱱᱟ ᱤᱭᱟᱹᱛᱮ ᱥᱟᱱᱟᱢ ᱱᱮᱛᱟ ᱜᱮ ᱩᱱᱠᱩ ᱠᱚ ᱞᱩᱴ ᱟᱠᱟᱫ ᱜᱮᱭᱟ᱾ ᱚᱱᱟ ᱠᱷᱟᱹᱛᱤᱨ ᱛᱮ ᱡᱚᱛᱚ ᱜᱮ ᱥᱟᱵ ᱞᱟᱹᱠᱛᱤ ᱠᱟᱱᱟ, ᱢᱮᱱᱠᱷᱟᱱ ᱱᱩᱭ ᱢᱚᱛᱚ ᱠᱚ ᱥᱟᱵᱮ ᱠᱟᱱᱟ᱾ ᱟᱨ ᱚᱱᱟ ᱦᱚᱸ ᱛᱟᱭᱚᱢ ᱛᱮᱧ ᱞᱟᱹᱭᱟᱫ ᱯᱮ ᱛᱟᱦᱮᱱᱟ ᱡᱮ ᱡᱟᱦᱟᱸ ᱪᱟᱹᱢᱯᱟᱹᱭ ᱥᱚᱨᱮᱱ ᱡᱚᱠᱷᱚᱱ ᱥᱤᱨᱟᱹ ᱢᱚᱱᱛᱨᱤ ᱠᱚ ᱵᱮᱱᱟᱣ ᱠᱮᱫᱮᱭᱟ ᱦᱮᱢᱚᱱᱛ ᱥᱚᱨᱮᱱ ᱤᱥᱛᱤᱯᱷᱟ ᱛᱟᱭᱚᱢ, ᱛᱚ ᱚᱱᱟ ᱨᱮᱦᱚᱸ ᱡᱟᱦᱟᱸ ᱜᱳᱫᱤ ᱢᱤᱰᱤᱭᱟ ᱠᱟᱱᱟ ᱠᱚ, ᱡᱟᱦᱟᱸᱭ ᱫᱚ BJP ᱯᱟᱹᱪ ᱨᱮᱱ ᱡᱟᱦᱟᱸᱭ TV ᱯᱚᱛᱨᱚᱠᱟᱨ ᱠᱟᱱᱟ ᱠᱚ, ᱡᱟᱦᱟᱸᱭ ᱫᱚ ᱚᱱᱟ TV channel ᱵᱟᱞᱟ ᱠᱟᱱᱟ ᱠᱚ, ᱩᱱᱠᱩ ᱟᱹᱰᱤ ᱡᱟᱹᱥᱛᱤ ᱠᱚ ᱠᱩᱨᱩᱢᱩᱴᱩ ᱟᱠᱟᱫ ᱛᱟᱦᱮᱱᱟ ᱡᱮ ᱱᱩᱭ ᱥᱚᱨᱠᱟᱨ ᱫᱚ ᱧᱩᱨᱩᱜ ᱜᱮᱭᱟ, ᱱᱩᱭᱟᱜ ᱥᱚᱢᱚᱨᱛᱷᱚᱱ ᱨᱮ ᱵᱟᱹᱱᱩᱜ ᱠᱚᱣᱟ᱾ ᱟᱨ ᱚᱱᱠᱟᱜᱮ ᱢᱤᱫᱴᱮᱱ ᱱᱮᱛᱟ ᱡᱟᱦᱟᱸᱭ ᱫᱚ MP ᱠᱟᱱᱟᱭ ᱜᱚᱰᱰᱟ ᱠᱷᱚᱱᱟᱜ, ᱩᱱᱤ ᱱᱚᱣᱟᱭ ᱢᱮᱱᱮᱫ ᱛᱟᱦᱮᱱᱟ ᱡᱮ ᱯᱟᱸᱪ ᱪᱷᱚᱴᱤ ᱵᱤᱫᱷᱟᱭᱚᱠ BJP ᱟᱜ ᱥᱚᱢᱯᱚᱨᱠ ᱨᱮ ᱢᱮᱱᱟᱜ ᱠᱚᱣᱟ ᱥᱮ JMM ᱥᱚᱢᱚᱨᱛᱷᱚᱱ ᱨᱮ ᱵᱟᱹᱱᱩᱜ ᱠᱚᱣᱟ, ᱩᱱᱠᱩ ᱠᱚ ᱫᱟᱹᱲ ᱠᱟᱫᱟ ᱠᱚ, ᱩᱱᱠᱩ ᱫᱚ ᱦᱟᱸᱜ ᱵᱚᱦᱩᱢᱚᱛ ᱥᱟᱵᱤᱛ ᱦᱤᱞᱳᱜ ᱫᱚ, ᱡᱟᱦᱟᱸ ᱦᱤᱞᱳᱜ ᱯᱷᱞᱳᱨ ᱴᱮᱥᱴ ᱦᱩᱭᱩᱜᱼᱟ, ᱡᱟᱦᱟᱸ ᱦᱤᱞᱳᱜ ᱵᱤᱫᱷᱟᱱ ᱥᱚᱵᱷᱟ ᱨᱮ ᱚᱸᱰᱮ ᱵᱷᱳᱴᱤᱝ ᱦᱩᱭᱩᱜᱼᱟ, ᱩᱱ ᱦᱤᱞᱳᱜ ᱫᱚ ᱦᱟᱸᱜ ᱵᱟᱠᱚ ᱥᱮᱴᱮᱨᱚᱜᱼᱟ᱾ ᱡᱷᱩᱴ ᱢᱩᱴ ᱨᱮᱱᱟᱜ ᱜᱮ ᱱᱩᱠᱩ ᱠᱚ ᱢᱮᱱᱫᱟ ᱡᱮ 43ᱴᱤ ᱵᱤᱫᱷᱟᱭᱚᱠ ᱟᱞᱮ ᱥᱚᱢᱚᱨᱛᱷᱚᱱ ᱨᱮ ᱢᱮᱱᱟᱜ ᱠᱚᱣᱟ, JMM ᱥᱚᱢᱚᱨᱛᱷᱚᱱ ᱨᱮ 43ᱴᱤ ᱵᱤᱫᱷᱟᱭᱚᱠ ᱢᱮᱱᱟᱜ ᱠᱚᱣᱟ᱾ ᱢᱮᱱᱠᱷᱟᱱ ᱩᱱᱟᱹᱜ ᱫᱚ ᱵᱟᱹᱱᱩᱜ ᱠᱚᱣᱟ, ᱟᱹᱰᱤ ᱜᱟᱱ ᱠᱚ ᱩᱥᱟᱹᱫ ᱟᱠᱟᱱᱟ ᱠᱚ ᱟᱨ ᱩᱱᱠᱩ ᱫᱚ ᱦᱟᱸᱜ ᱵᱟᱠᱚ ᱜᱚᱲᱚᱣᱟᱭᱟ᱾ ᱢᱮᱱᱠᱷᱟᱱ ᱛᱮᱦᱮᱧ ᱦᱟᱸᱜ ᱚᱱᱟᱜᱮ ᱯᱷᱞᱳᱨ ᱴᱮᱥᱴ ᱦᱩᱭᱱᱟ, ᱟᱨ ᱚᱸᱰᱮ ᱢᱚᱛ ᱦᱩᱭᱱᱟ, ᱵᱷᱳᱴ ᱦᱩᱭᱱᱟ, ᱟᱨ ᱚᱱᱟᱨᱮ 47ᱴᱤ ᱵᱤᱫᱷᱟᱭᱚᱠ ᱠᱚ ᱵᱷᱳᱴ ᱠᱮᱜᱼᱟ᱾ ᱛᱚ ᱱᱚᱰᱮ ᱟᱵᱚ ᱵᱚᱱ ᱧᱮᱞ ᱫᱟᱲᱮᱭᱟᱜᱼᱟ, ᱟᱵᱚ ᱢᱤᱫᱴᱮᱱ ᱱᱚᱰᱮ ᱵᱚᱱ ᱜᱚᱨ ᱫᱟᱲᱮᱭᱟᱜᱼᱟ ᱥᱮ ᱵᱚᱱ ᱫᱷᱮᱭᱟᱱ ᱫᱟᱲᱮᱭᱟᱜᱼᱟ ᱡᱮ ᱩᱱᱠᱩ ᱛᱤᱱᱟᱹᱜ ᱠᱚ ᱠᱩᱨᱩᱢᱩᱴᱩ ᱟᱠᱟᱫ ᱛᱟᱦᱮᱸᱫ ᱟᱨ ᱛᱤᱱᱟᱹᱜ ᱠᱚ ᱠᱩᱨᱩᱢᱩᱴᱩᱭᱮᱫ ᱛᱟᱦᱮᱱᱟ᱾ ᱤᱧ ᱞᱟᱹᱭᱟᱫ ᱯᱮ ᱛᱟᱦᱮᱸᱫ, ᱢᱟᱲᱟᱝ ᱠᱷᱚᱱ ᱜᱤᱧ ᱞᱟᱹᱭᱟᱫ ᱯᱮ ᱛᱟᱦᱮᱸᱫ ᱡᱮ ᱩᱱᱠᱩ ᱢᱤᱫ ᱡᱩᱢᱤᱫ ᱜᱮ ᱢᱮᱱᱟᱜ ᱠᱚᱣᱟ, ᱡᱚᱛᱚ ᱡᱩᱢᱤᱫ ᱜᱮ ᱢᱮᱱᱟᱜ ᱠᱚᱣᱟ᱾ ᱮᱱᱛᱮ ᱨᱮᱦᱚᱸ ᱩᱱᱠᱩ ᱱᱤᱱᱟᱹᱜ ᱠᱚ ᱠᱩᱨᱩᱢᱩᱴᱩ ᱟᱠᱟᱫ ᱛᱟᱦᱮᱸᱫ, ᱱᱤᱱᱟᱹᱜ ᱡᱟᱦᱟᱸ ᱡᱷᱩᱴ ᱥᱮ ᱮᱲᱮ ᱱᱤᱱᱟᱹᱜ ᱠᱚ ᱯᱟᱥᱱᱟᱣᱮᱫ ᱛᱟᱦᱮᱱᱟ, ᱮᱲᱮ ᱠᱟᱛᱷᱟ ᱱᱤᱱᱟᱹᱜ ᱠᱚ ᱯᱟᱥᱱᱟᱣᱮᱫ ᱛᱟᱦᱮᱱᱟ ᱡᱮ ᱟᱹᱭᱩᱵ ᱫᱷᱟᱹᱵᱤᱡ, ᱦᱚᱞᱟ ᱟᱹᱭᱩᱵ ᱫᱷᱟᱹᱵᱤᱡ ᱱᱚᱣᱟ ᱜᱮᱠᱚ ᱢᱮᱱᱮᱫ ᱛᱟᱦᱮᱱᱟ ᱡᱮ ᱩᱱᱠᱩ ᱢᱤᱫ ᱛᱮ ᱵᱟᱹᱱᱩᱜ ᱠᱚᱣᱟ᱾ ᱟᱨ ᱡᱟᱦᱟᱸ ᱦᱟᱭᱫᱨᱟᱵᱟᱫᱽ ᱠᱚ ᱪᱟᱞᱟᱣ ᱠᱟᱱᱟ, ᱚᱸᱰᱮ ᱫᱚ ᱵᱚᱛᱚᱨ ᱛᱮᱠᱚ ᱪᱟᱞᱟᱣ ᱠᱟᱱᱟ, ᱯᱟᱞᱮ ᱩᱱᱠᱩ ᱨᱮᱱ ᱡᱟᱦᱟᱸᱭ ᱵᱤᱫᱷᱟᱭᱚᱠ ᱠᱟᱱᱟ ᱠᱚ ᱦᱟᱱᱛᱮ ᱱᱟᱛᱮ ᱦᱟᱸᱜ ᱠᱚ ᱫᱟᱹᱲᱟ᱾ ᱟᱨ ᱚᱸᱰᱮ ᱦᱚᱸ 43 ᱵᱤᱫᱷᱟᱭᱚᱠ ᱫᱚ ᱵᱟᱠᱚ ᱪᱟᱞᱟᱣ ᱠᱟᱱ ᱛᱟᱦᱮᱸᱫ, ᱛᱚ ᱩᱱᱠᱩ ᱫᱚ ᱩᱱᱠᱩᱣᱟᱜ ᱥᱟᱯᱳᱨᱴ ᱫᱚ ᱦᱟᱸᱜ ᱵᱟᱝ ᱧᱟᱢᱚᱜᱼᱟ᱾ ᱩᱱᱤ ᱫᱚ ᱯᱷᱞᱳᱨ ᱴᱮᱥᱴ ᱨᱮ ᱵᱟᱭ ᱥᱟᱠᱥᱮᱥᱚᱜᱼᱟ ᱥᱮ ᱚᱸᱰᱮ ᱵᱚᱦᱩᱢᱚᱛ ᱦᱟᱸᱜ ᱵᱟᱭ ᱥᱟᱵᱤᱛ ᱫᱟᱲᱮᱭᱟᱜᱼᱟ᱾ ᱱᱚᱣᱟ ᱜᱮ ᱮᱠᱫᱚᱢ ᱯᱩᱨᱟᱹᱯᱩᱨᱤ ᱪᱟᱨᱪᱟ ᱪᱟᱞᱟᱜ ᱠᱟᱱ ᱛᱟᱦᱮᱸᱫ᱾ ᱡᱟᱦᱟᱸ ᱛᱤᱱᱟᱹᱜ ᱜᱮ ᱜᱚᱫᱤ ᱢᱤᱰᱤᱭᱟ ᱢᱮᱱᱟᱜ ᱠᱚᱣᱟ, ᱡᱟᱦᱟᱸ ᱛᱤᱱᱟᱹᱜ ᱜᱮ ᱡᱟᱦᱟᱸᱭ ᱴᱤᱵᱷᱤ ᱯᱚᱛᱨᱚᱠᱟᱨ ᱢᱮᱱᱟᱜ ᱠᱚᱣᱟ, ᱡᱟᱦᱟᱸᱭ ᱫᱚ ᱢᱳᱫᱤ ᱯᱟᱪᱷ ᱨᱮᱜᱮ ᱥᱮ ᱩᱱᱠᱩ ᱵᱤᱡᱮᱯᱤ ᱯᱟᱪᱷ ᱨᱮᱜᱮ ᱡᱟᱦᱟᱸᱭ ᱠᱚ ᱠᱟᱹᱢᱤ ᱛᱟᱦᱮᱱᱟ ᱥᱮ ᱩᱱᱠᱩᱣᱟᱜ ᱠᱟᱛᱷᱟ ᱠᱚ ᱢᱮᱱ ᱛᱟᱦᱮᱱᱟ, ᱩᱱᱠᱩ ᱟᱹᱰᱤ ᱡᱟᱹᱥᱛᱤ ᱠᱚ ᱠᱩᱨᱩᱢᱩᱴᱩ ᱟᱠᱟᱫ ᱛᱟᱦᱮᱱᱟ, ᱟᱹᱰᱤ ᱡᱟᱹᱥᱛᱤ ᱤᱱᱟᱹ ᱠᱚ ᱢᱮᱱᱮᱫ ᱛᱟᱦᱮᱱᱟ ᱡᱮ ᱛᱤᱥ ᱦᱚᱸ ᱪᱟᱹᱢᱯᱟᱹᱭ ᱥᱚᱨᱮᱱ ᱫᱚ ᱵᱟᱭ ᱥᱟᱵᱤᱛ ᱫᱟᱲᱮᱭᱟᱜᱼᱟ ᱟᱨ ᱵᱤᱡᱮᱯᱤ ᱥᱚᱨᱠᱟᱨᱮ ᱵᱮᱱᱟᱣᱟ᱾ ᱩᱱᱤ ᱨᱮᱱ ᱡᱟᱦᱟᱸᱭ ᱵᱤᱫᱷᱟᱭᱚᱠ ᱠᱟᱱᱟ ᱠᱚ, ᱩᱱᱠᱩ ᱵᱤᱡᱮᱯᱤ ᱠᱚ ᱥᱟᱯᱳᱨᱴ ᱮᱭᱟ, ᱵᱤᱡᱮᱯᱤ ᱥᱮᱫ ᱟᱹᱰᱤ ᱟᱭᱢᱟ ᱠᱚ ᱪᱟᱞᱟᱜᱼᱟ ᱟᱨ ᱵᱤᱡᱮᱯᱤ ᱜᱮ ᱥᱚᱨᱠᱟᱨᱮ ᱵᱮᱱᱟᱣᱟ ᱥᱮ ᱟᱨ ᱠᱷᱟᱡ ᱨᱟᱥᱴᱨᱚᱯᱚᱛᱤ ᱥᱟᱥᱚᱱ ᱞᱟᱹᱜᱩᱜᱼᱟ᱾ ᱟᱨ ᱩᱱᱟᱹᱜ ᱠᱚ ᱢᱮᱱᱮᱫ ᱛᱟᱦᱮᱱᱟ, ᱱᱩᱠᱩ ᱦᱚᱸᱠᱚ ᱢᱮᱱᱮᱫ ᱛᱟᱦᱮᱱᱟ ᱡᱮ ᱟᱞᱮ ᱫᱚ ᱮᱠᱡᱩᱴ ᱜᱮᱭᱟᱞᱮ, ᱢᱤᱫ ᱜᱮᱭᱟᱞᱮ, ᱢᱤᱫ ᱜᱮᱭᱟᱞᱮ, ᱢᱮᱱᱠᱷᱟᱱ ᱩᱱᱠᱩ ᱟᱹᱰᱤ ᱡᱟᱹᱥᱛᱤ ᱠᱚ ᱪᱟᱨᱪᱟᱣ ᱟᱠᱟᱫ ᱛᱟᱦᱮᱱᱟ᱾ ᱞᱟᱦᱟ ᱢᱟ ᱟᱯᱮᱧ ᱞᱟᱹᱭᱟᱫ ᱯᱮ ᱛᱟᱦᱮᱸᱫ, ᱥᱤᱛᱟ ᱥᱚᱨᱮᱱᱟᱜ ᱠᱚ ᱪᱟᱨᱪᱟ ᱠᱮᱜᱼᱟ ᱡᱮ ᱩᱱᱤ ᱠᱚᱞᱯᱚᱱᱟ ᱥᱚᱨᱮᱱ ᱢᱩᱠᱷᱭᱚᱢᱚᱱᱛᱨᱤ ᱠᱚ ᱵᱮᱱᱟᱣᱮ ᱠᱷᱟᱹᱛᱤᱨ ᱛᱮ ᱩᱱᱤ ᱩᱪᱷᱟᱹᱫ ᱟᱠᱟᱱ ᱛᱟᱦᱮᱱᱟ, ᱚᱱᱟ ᱦᱚᱸ ᱮᱲᱮ ᱜᱮ ᱛᱟᱦᱮᱸ ᱠᱟᱱᱟ᱾ ᱦᱮᱸ, ᱱᱟᱥᱮ ᱱᱟᱥᱮ ᱢᱮᱱ ᱵᱟᱲᱟᱭᱮᱫ ᱛᱟᱦᱮᱱᱟ᱾ ᱟᱨ ᱚᱱᱟᱛᱮ ᱪᱟᱹᱢᱯᱟᱹᱭ ᱥᱚᱨᱮᱱ ᱠᱚ ᱵᱮᱱᱟᱣ ᱠᱮᱫᱮ ᱛᱮ ᱵᱚᱥᱚᱱᱛ ᱥᱚᱨᱮᱱ ᱦᱚᱸᱭ ᱨᱟᱹᱜᱤ ᱠᱟᱱᱟ, ᱩᱱᱤ ᱦᱚᱸ ᱵᱟᱭ ᱥᱟᱯᱳᱨᱴᱚᱜᱼᱟ, ᱚᱱᱟ ᱠᱚ ᱢᱮᱱᱮᱫ ᱛᱟᱦᱮᱱᱟ᱾ ᱢᱮᱱᱠᱷᱟᱱ ᱡᱚᱠᱷᱚᱱ ᱦᱟᱭᱫᱨᱟᱵᱟᱫᱽ ᱠᱚ ᱪᱟᱞᱟᱜ ᱠᱟᱱ ᱛᱟᱦᱮᱱᱟ, ᱩᱱ ᱜᱷᱟᱹᱲᱤᱡ ᱵᱟᱰᱟᱭᱮᱱᱟ ᱡᱮ ᱵᱚᱥᱚᱱᱛ ᱥᱚᱨᱮᱱ ᱦᱚᱸᱭ ᱪᱟᱞᱟᱣᱱᱟ, ᱛᱚ ᱩᱱᱤᱭᱟᱜ ᱦᱚᱸ ᱥᱟᱯᱳᱨᱴ ᱢᱮᱱᱟᱜ ᱜᱮᱭᱟ᱾ ᱚᱱᱟ ᱨᱮᱦᱚᱸ ᱮᱲᱮ ᱠᱚ ᱩᱰᱩᱠ ᱮᱱᱟ᱾ ᱚᱱᱟ ᱛᱟᱭᱚᱢ ᱪᱤᱠᱟᱹᱭᱮᱱᱟ, ᱪᱟᱹᱢᱯᱟᱹᱭ ᱥᱚᱨᱮᱱ ᱠᱚ ᱵᱮᱱᱟᱣ ᱠᱮᱫᱮ ᱛᱮ ᱞᱚᱵᱤᱱ ᱦᱮᱢᱵᱨᱚᱢ ᱦᱟᱸᱜ ᱵᱟᱭ ᱥᱟᱯᱳᱨᱴᱚᱜᱼᱟ, ᱵᱚᱦᱩᱢᱚᱛ ᱥᱟᱵᱤᱛ ᱦᱤᱞᱳᱜ ᱨᱟᱸᱪᱤ ᱵᱟᱭ ᱪᱟᱞᱟᱜᱼᱟ, ᱵᱤᱫᱷᱟᱱ ᱥᱚᱵᱷᱟ ᱵᱟᱭ ᱪᱟᱞᱟᱜᱼᱟ ᱟᱨ ᱚᱸᱰᱮ ᱵᱷᱳᱴ ᱵᱟᱭ ᱮᱢᱟ᱾ ᱱᱚᱣᱟ ᱠᱚ ᱟᱹᱰᱤ ᱡᱟᱹᱥᱛᱤ ᱠᱚ ᱪᱚᱨᱪᱟ ᱠᱮᱫᱟ᱾ ᱵᱤᱪᱠᱚᱢ ᱩᱱᱤ ᱫᱚ ᱱᱟᱥᱮᱱᱟᱜ ᱮ ᱢᱮᱱ ᱞᱮᱜᱼᱟ ᱡᱮ ᱤᱧ ᱫᱚ ᱱᱩᱠᱩᱣᱟᱜ ᱠᱟᱹᱢᱤ ᱛᱮ ᱤᱧ ᱥᱚᱱᱛᱩᱥᱴᱤ ᱵᱟᱹᱱᱩᱧᱟ, ᱟᱵᱚᱣᱟᱜ ᱡᱷᱟᱲᱠᱷᱚᱸᱰ ᱞᱟᱹᱜᱤᱫ, ᱟᱹᱫᱤᱵᱟᱹᱥᱤ ᱞᱟᱹᱜᱤᱫ, ᱥᱮ ᱨᱮᱸᱜᱮᱡ ᱦᱚᱲ ᱞᱟᱹᱜᱤᱫ ᱠᱟᱹᱢᱤ ᱫᱚᱨᱠᱟᱨ ᱠᱟᱱ ᱛᱟᱭᱟ᱾ ᱦᱮᱢᱚᱱᱛ ᱦᱚᱸ ᱩᱱᱟᱹᱜ ᱫᱤᱱ ᱠᱷᱚᱱ ᱵᱟᱭ ᱠᱟᱹᱢᱤ ᱠᱟᱫᱟ ᱟᱨ ᱤᱧᱟᱹᱜ ᱠᱟᱛᱷᱟ ᱵᱟᱭ ᱢᱟᱱᱟᱣ ᱞᱮᱫᱟ, ᱚᱱᱟᱜᱮ ᱢᱮᱱᱮᱫ ᱛᱟᱦᱮᱸᱫ᱾ ᱡᱟᱦᱟᱱᱟᱜ ᱫᱚ ᱱᱩᱭ ᱫᱚ ᱵᱟᱭ ᱢᱮᱱᱮᱫ ᱛᱟᱦᱮᱱᱟ ᱡᱮ ᱤᱧ ᱦᱟᱸᱜ ᱥᱟᱯᱳᱨᱴ ᱵᱟᱹᱧ ᱮᱢᱚᱜᱼᱟ, ᱢᱮᱱᱠᱷᱟᱱ ᱩᱱᱤ ᱦᱚᱸ ᱛᱟᱭᱚᱢ ᱛᱮ ᱢᱮᱱ ᱠᱮᱜᱼᱟ ᱡᱮ ᱤᱧ ᱥᱟᱯᱳᱨᱴᱚᱜ ᱜᱮᱭᱟ, ᱟᱨ ᱛᱮᱦᱮᱧ ᱚᱸᱰᱮᱭ ᱛᱟᱦᱮᱸ ᱞᱮᱱ ᱜᱮᱭᱟ᱾ ᱛᱚ ᱛᱤᱱᱟᱹᱜ ᱠᱚ ᱠᱩᱨᱩᱢᱩᱴᱩ ᱞᱮᱜᱼᱟ ᱱᱩᱠᱩ ᱵᱚᱞᱮ ᱥᱚᱨᱠᱟᱨ ᱱᱩᱭᱟᱜ ᱧᱩᱨᱩᱭ ᱞᱟᱹᱜᱤᱫ᱾ ᱛᱚ ᱱᱚᱣᱟ ᱫᱚ ᱵᱟᱝ ᱦᱩᱭᱩᱜ ᱞᱟᱹᱠᱛᱤ ᱠᱟᱱᱟ᱾ ᱦᱮᱸ, ᱡᱟᱦᱟᱸᱭ ᱯᱟᱨᱴᱤᱭᱟᱜ ᱥᱚᱨᱠᱟᱨ ᱡᱩᱫᱤ ᱵᱟᱵᱚᱱ ᱠᱩᱥᱤᱭᱟᱜᱼᱟ ᱥᱮ ᱡᱟᱦᱟᱸᱭᱟᱜ ᱠᱟᱹᱢᱤ ᱡᱩᱫᱤ ᱵᱟᱵᱚᱱ ᱠᱩᱥᱤᱭᱟᱜᱼᱟ, ᱛᱚ ᱟᱵᱚ ᱪᱮᱫ ᱵᱚᱱ ᱪᱤᱠᱟᱹᱭ ᱢᱟ? ᱟᱵᱚ ᱤᱞᱮᱠᱥᱚᱱ ᱨᱮ ᱩᱱᱤ ᱵᱟᱵᱚᱱ ᱵᱷᱳᱴ ᱟᱭ ᱢᱟ ᱟᱨ ᱩᱱᱤ ᱵᱚᱱ ᱦᱟᱨᱟᱣ ᱮ ᱢᱟ᱾ ᱱᱚᱣᱟ ᱫᱚ ᱦᱩᱭ ᱫᱟᱲᱮᱭᱟᱜᱼᱟ ᱥᱮ ᱠᱟᱹᱢᱤ ᱦᱚᱸ ᱞᱟᱹᱠᱛᱤ ᱠᱟᱱ ᱜᱮᱭᱟ᱾ ᱡᱟᱦᱟᱸᱭ ᱵᱟᱭ ᱠᱟᱹᱢᱤᱭᱟ ᱛᱚ ᱩᱱᱤ ᱵᱚᱱ ᱦᱟᱨᱟᱣ ᱮ ᱢᱟ᱾ ᱢᱮᱱᱠᱷᱟᱱ ᱩᱱᱤ ᱡᱩᱫᱤ ᱥᱚᱢᱚᱨᱛᱷᱚᱱ ᱢᱮᱱᱟᱜ ᱛᱟᱭ ᱜᱮᱭᱟ, ᱩᱱᱤ ᱡᱩᱫᱤ ᱡᱚᱱᱛᱟ ᱠᱚ ᱵᱷᱳᱴ ᱟᱠᱟᱫᱮᱭᱟ, ᱛᱚ 5 ᱵᱚᱪᱷᱚᱨ ᱠᱷᱚᱱ ᱱᱚᱛᱮ ᱨᱮ ᱡᱩᱫᱤ ᱩᱱᱤ ᱨᱮᱱ ᱵᱤᱫᱷᱟᱭᱚᱠ ᱡᱩᱫᱤ ᱟᱢᱮᱢ ᱠᱤᱨᱤᱧ ᱠᱚᱣᱟ ᱟᱨ ᱠᱟᱛᱷᱟᱢ ᱦᱟᱱᱛᱮ ᱱᱟᱛᱮᱢ ᱜᱷᱟᱱᱴᱟ ᱵᱟᱲᱟᱭᱟ, ᱱᱚᱣᱟ ᱫᱚ ᱟᱹᱰᱤ ᱵᱟᱹᱲᱤᱡ ᱠᱟᱱᱟ᱾ ᱟᱨ ᱱᱚᱜᱼᱚ ᱱᱤᱭᱟᱹ ᱜᱮ ᱱᱤᱛᱚᱜ ᱜᱚᱴᱟ ᱵᱷᱟᱨᱚᱛ ᱫᱤᱥᱚᱢ ᱨᱮ ᱪᱟᱞᱟᱜ ᱠᱟᱱᱟ᱾ ᱡᱟᱦᱟᱸᱭ ᱵᱤᱡᱮᱯᱤ ᱠᱟᱱᱟ ᱠᱚ ᱟᱨ ᱩᱱᱤ ᱨᱮᱱ ᱥᱚᱢᱚᱨᱛᱷᱚᱠ ᱫᱚᱞ ᱠᱟᱱᱟ ᱠᱚ, ᱩᱱᱠᱩ ᱱᱚᱣᱟ ᱜᱮᱠᱚ ᱠᱩᱨᱩᱢᱩᱴᱩ ᱵᱟᱲᱟᱭᱟ᱾ ᱟᱠᱚ ᱢᱟ ᱤᱞᱮᱠᱥᱚᱱ ᱨᱮᱢᱟ ᱵᱟᱠᱚ ᱡᱤᱛᱟᱹᱣ ᱫᱟᱲᱮᱭᱟᱜ ᱠᱟᱱ ᱟᱹᱰᱤ ᱟᱭᱢᱟ ᱴᱷᱮᱱ ᱦᱟᱸᱜ, ᱢᱮᱱᱠᱷᱟᱱ ᱦᱟᱹᱱᱤ ᱨᱮᱱ ᱵᱤᱫᱷᱟᱭᱚᱠ ᱯᱩᱭᱥᱟᱹ ᱛᱮᱠᱚ ᱠᱤᱨᱤᱧᱮᱫ ᱠᱚᱣᱟ, ᱱᱟᱹᱭ ᱨᱮᱱ ᱵᱤᱫᱷᱟᱭᱚᱠ ᱯᱩᱭᱥᱟᱹ ᱛᱮᱠᱚ ᱠᱤᱨᱤᱧᱮᱫ ᱠᱚᱣᱟ ᱟᱨ ᱥᱚᱨᱠᱟᱨ ᱠᱚ ᱧᱩᱨᱩᱭᱮᱫᱟ ᱟᱨ ᱥᱚᱨᱠᱟᱨ ᱵᱟᱠᱚ ᱪᱟᱞᱟᱣ ᱦᱚᱪᱚᱣᱟᱜ ᱠᱟᱱᱟ᱾ ᱤᱧ ᱫᱚᱧ ᱢᱮᱱᱮᱫᱼᱟ ᱚᱱᱟ ᱫᱚ ᱵᱟᱝ ᱵᱷᱟᱹᱞᱤᱭᱟ, ᱡᱮ ᱡᱟᱦᱟᱸᱭ ᱜᱮ ᱥᱚᱨᱠᱟᱨ ᱠᱚ ᱵᱮᱱᱟᱣ ᱠᱟᱫᱟ ᱥᱮ ᱡᱚᱱᱟᱫᱮᱥ ᱡᱟᱦᱟᱸᱭ ᱠᱚ ᱧᱟᱢ ᱠᱟᱫᱟ, ᱡᱟᱦᱟᱸ ᱥᱚᱨᱠᱟᱨ ᱡᱟᱦᱟᱸᱭ ᱵᱷᱳᱴ ᱠᱟᱛᱮ ᱠᱚ ᱡᱤᱛᱟᱹᱣ ᱠᱟᱜ ᱠᱚᱣᱟ, ᱩᱱᱠᱩ ᱠᱟᱹᱢᱤ ᱦᱚᱪᱚ ᱠᱚᱯᱮ, ᱡᱟᱦᱟᱸ ᱛᱤᱱᱟᱹᱜ ᱠᱚ ᱠᱟᱹᱢᱤᱭᱮᱫ, ᱠᱟᱹᱢᱤ ᱦᱚᱪᱚ ᱠᱚᱯᱮ᱾ ᱦᱮᱸ, ᱡᱟᱦᱟᱸᱴᱟᱜ ᱵᱟᱠᱚ ᱫᱟᱲᱮᱭᱟᱜ ᱠᱟᱱᱟ ᱚᱱᱟ ᱫᱩᱥᱟᱹᱣ ᱠᱚᱯᱮ᱾ ᱥᱟᱶᱛᱮ ᱡᱚᱠᱷᱚᱱ ᱤᱞᱮᱠᱥᱚᱱ ᱥᱮᱴᱮᱨᱚᱜᱼᱟ, ᱩᱱ ᱜᱷᱟᱹᱲᱤᱡ ᱢᱮᱱ ᱯᱮ ᱡᱮ ᱱᱩᱠᱩ ᱫᱚ ᱵᱟᱠᱚ ᱫᱟᱲᱮᱭᱟᱜ ᱠᱟᱱᱟ, ᱟᱞᱮ ᱵᱷᱳᱴ ᱟᱞᱮ ᱯᱮ, ᱟᱞᱮ ᱵᱤᱡᱮᱯᱤ ᱵᱷᱳᱴ ᱟᱞᱮ ᱯᱮ, ᱡᱮᱮᱢᱮᱢ ᱫᱚ ᱵᱟᱭ ᱫᱟᱲᱮᱭᱟᱜ ᱠᱟᱱᱟ, ᱥᱮ ᱠᱚᱝᱜᱨᱮᱥ ᱫᱚ ᱵᱟᱭ ᱫᱟᱲᱮᱭᱟᱜ ᱠᱟᱱᱟ, ᱥᱮ ᱨᱟᱡᱚᱫ ᱫᱚ ᱵᱟᱭ ᱫᱟᱲᱮᱭᱟᱜ ᱠᱟᱱᱟ, ᱥᱮ ᱥᱤᱵᱥᱮᱱᱟ ᱫᱚ ᱵᱟᱭ ᱫᱟᱲᱮᱭᱟᱜ ᱠᱟᱱᱟ, ᱥᱮ ᱮᱴᱟᱜ ᱮᱴᱟᱜ ᱯᱟᱨᱴᱤ ᱡᱟᱦᱟᱸᱭ ᱠᱚ ᱡᱟᱦᱟᱸ ᱠᱚᱨᱮ ᱥᱚᱨᱠᱟᱨ ᱢᱮᱱᱟᱜᱼᱟ ᱩᱱᱠᱩ ᱵᱟᱠᱚ ᱫᱟᱲᱮᱭᱟᱜ ᱠᱟᱱᱟ, ᱟᱞᱮ ᱵᱷᱳᱴ ᱟᱞᱮ ᱯᱮ, ᱚᱱᱟ ᱩᱱ ᱜᱷᱟᱹᱲᱤᱡ ᱢᱮᱱ ᱯᱮ᱾ ᱢᱮᱱᱠᱷᱟᱱ ᱚᱱᱟ ᱠᱷᱚᱱ ᱞᱟᱦᱟᱨᱮ ᱩᱱᱤ ᱨᱮᱱ ᱵᱤᱫᱷᱟᱭᱚᱠ ᱮᱢ ᱠᱩᱢᱵᱽᱲᱩ ᱠᱚᱣᱟ, ᱦᱟᱱᱟ ᱱᱟᱣᱟ ᱞᱟᱞᱚᱪ ᱮᱢ ᱠᱟᱛᱮ ᱟᱢ ᱥᱮᱫ ᱮᱢ ᱤᱫᱤ ᱠᱚᱣᱟ, ᱱᱚᱣᱟ ᱫᱚ ᱵᱟᱹᱲᱤᱡ ᱠᱟᱛᱷᱟ ᱠᱟᱱᱟ᱾ ᱚᱱᱟ ᱤᱭᱟᱹᱛᱮ ᱤᱧ ᱫᱚᱧ ᱡᱮᱮᱢᱮᱢ ᱤᱧ ᱥᱟᱯᱳᱨᱴ ᱟᱫᱮᱭᱟ ᱥᱮ ᱦᱮᱢᱚᱱᱛ ᱦᱚᱸᱧ ᱥᱟᱯᱳᱨᱴ ᱟᱫᱮᱭᱟ᱾ ᱢᱮᱱᱫᱟᱹᱧ ᱵᱟᱝ, ᱱᱩᱠᱩᱣᱟᱜ ᱥᱚᱨᱠᱟᱨ ᱛᱟᱦᱮᱱ ᱪᱟᱹᱭ ᱜᱮ, ᱟᱨ ᱵᱟᱝᱠᱷᱟᱱ ᱫᱚ ᱱᱚᱝᱠᱟ ᱜᱮ ᱱᱩᱠᱩ ᱠᱚ ᱦᱮᱣᱟᱜᱼᱟ ᱟᱨ ᱮᱴᱟᱜ ᱴᱷᱮᱱ ᱦᱚᱸ ᱱᱚᱝᱠᱟ ᱥᱚᱨᱠᱟᱨ ᱠᱚ ᱧᱩᱨᱩᱭᱟ ᱟᱨ ᱱᱚᱣᱟ ᱵᱷᱟᱨᱚᱛ ᱫᱤᱥᱚᱢ ᱠᱚ ᱥᱮ ᱡᱷᱟᱲᱠᱷᱚᱸᱰ ᱫᱤᱥᱚᱢ ᱠᱚ ᱰᱟᱢᱟᱰᱳᱞ ᱩᱛᱟᱹᱨᱟ᱾ ᱛᱚᱵᱮ ᱴᱷᱤᱠ ᱜᱮᱭᱟ, ᱱᱚᱣᱟ ᱜᱮ ᱢᱮᱱ ᱨᱮᱱᱟᱜ ᱛᱟᱦᱮᱸ ᱠᱟᱱᱟ, ᱠᱟᱹᱴᱤᱡ ᱢᱟᱨᱟᱝ ᱵᱷᱤᱰᱤᱭᱳ ᱱᱚᱣᱟ ᱫᱚ ᱛᱟᱦᱮᱸ ᱠᱟᱱᱟ᱾ ᱟᱨ ᱟᱯᱮ ᱮᱴᱟᱜ ᱱᱤᱭᱩᱡᱽ ᱪᱮᱱᱮᱞ ᱠᱚᱦᱚᱸ ᱯᱮ ᱧᱮᱞ ᱫᱟᱲᱮᱭᱟᱜᱼᱟ ᱡᱮ ᱪᱟᱹᱢᱯᱟᱹᱭ ᱥᱚᱨᱮᱱ ᱵᱚᱦᱩᱢᱚᱛᱮ ᱥᱟᱵᱤᱛ ᱠᱟᱫᱟ᱾ ᱟᱨ ᱱᱤᱛ ᱫᱚ ᱵᱚᱦᱩᱢᱚᱛᱮ ᱥᱟᱵᱤᱛ ᱠᱮᱫ ᱠᱷᱟᱡ, ᱢᱟᱱᱮ ᱪᱟᱹᱢᱯᱟᱹᱭ ᱥᱚᱨᱮᱱ ᱫᱚ ᱱᱤᱛᱚᱜ ᱡᱚᱠᱷᱚᱱ ᱫᱷᱟᱹᱵᱤᱡ ᱤᱞᱮᱠᱥᱚᱱ ᱵᱟᱝ ᱦᱩᱭᱩᱜᱼᱟ ᱩᱱ ᱫᱷᱟᱹᱵᱤᱡ ᱢᱟᱱᱮ ᱩᱱᱤᱭᱟᱜ ᱥᱚᱨᱠᱟᱨ ᱛᱟᱦᱮᱱ ᱜᱮᱭᱟ᱾ ᱟᱨ ᱟᱵᱚ ᱵᱚᱱ ᱟᱥᱟᱜᱼᱟ ᱡᱮ ᱪᱟᱹᱢᱯᱟᱹᱭ ᱥᱚᱨᱮᱱ ᱵᱮᱥ ᱛᱮ ᱠᱟᱹᱢᱤ ᱢᱟ᱾ ᱟᱹᱰᱤ ᱫᱤᱱ ᱠᱷᱚᱱ ᱩᱱᱤᱭᱟᱜ ᱮᱠᱥᱯᱤᱨᱤᱭᱮᱱᱥ ᱢᱮᱱᱟᱜ ᱛᱟᱭᱟ, ᱥᱤᱵᱩ ᱥᱚᱨᱮᱱ ᱥᱟᱞᱟᱜ ᱟᱹᱰᱤ ᱫᱤᱱᱮ ᱠᱟᱹᱢᱤ ᱠᱟᱜᱼᱟ᱾ ᱛᱚ ᱯᱟᱞᱮ ᱦᱮᱢᱚᱱᱛ ᱥᱚᱨᱮᱱ ᱫᱚ ᱦᱟᱸᱜ ᱩᱱᱟᱹᱜ ᱮᱠᱥᱯᱤᱨᱤᱭᱮᱱᱥ ᱵᱟᱝ ᱛᱟᱦᱮᱸ ᱠᱟᱱ ᱛᱟᱭᱟ, ᱩᱱᱤ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸ, ᱯᱟᱞᱮ ᱚᱱᱟᱛᱮ ᱵᱟᱭ ᱠᱟᱹᱢᱤ ᱫᱟᱲᱮᱭᱟᱜ ᱠᱟᱱ ᱛᱟᱦᱮᱸ᱾ ᱱᱤᱛᱚᱜ ᱟᱥᱟ ᱢᱮᱱᱟᱜᱼᱟ ᱡᱮ ᱪᱟᱹᱢᱯᱟᱹᱭ ᱥᱚᱨᱮᱱᱮ ᱠᱟᱹᱢᱤ ᱢᱟ ᱟᱨ ᱡᱟᱦᱟᱱᱟᱜ ᱚᱱᱠᱟᱱᱟᱜ ᱵᱷᱩᱞ ᱵᱟᱭ ᱠᱟᱹᱢᱤ ᱢᱟ, ᱡᱟᱦᱟᱸ ᱞᱮᱠᱟ ᱦᱮᱢᱚᱱᱛ ᱥᱚᱨᱮᱱᱮ ᱵᱷᱩᱞ ᱞᱮᱜᱼᱟ᱾ ᱟᱨ ᱛᱟᱭᱚᱢ ᱛᱮ ᱡᱮᱢᱚᱱ ᱵᱮᱥᱛᱮ ᱠᱟᱹᱢᱤ ᱞᱮᱠᱷᱟᱡ ᱡᱮᱢᱚᱱ ᱱᱮᱠᱥᱴ ᱫᱚᱢ ᱦᱚᱸ 2024 ᱨᱮᱦᱚᱸ ᱱᱤᱭᱟᱹ ᱦᱟᱸᱜ ᱥᱮᱴᱮᱨᱚᱜ ᱠᱟᱱᱟ, ᱩᱱ ᱨᱮᱦᱚᱸ ᱡᱮᱢᱚᱱ ᱟᱠᱚ ᱡᱮᱢᱮᱢ ᱯᱟᱨᱴᱤ ᱡᱤᱛᱠᱟᱹᱨ ᱫᱟᱲᱮᱭᱟᱠᱚ ᱢᱟ, ᱱᱤᱭᱟᱹ ᱵᱚᱱ ᱟᱥᱟᱜᱼᱟ᱾ ᱢᱟ ᱴᱷᱤᱠ ᱜᱮᱭᱟ, ᱱᱤᱛᱚᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾